ᱠᱚ ᱟᱯᱮ ᱯᱮ ᱵᱟᱲᱟᱭ ᱠᱤ ᱥᱚᱵᱥᱮ ᱵᱟᱲᱟ ᱥᱴᱟᱨ ᱟᱨ ᱟᱹᱰᱤ ᱡᱟᱹᱥᱛᱤ ᱰᱤᱡᱮ ᱨᱮᱯᱮ ᱫᱚᱱ ᱵᱟᱲᱟ ᱟᱠᱟᱫ ᱛᱟᱦᱮᱸᱫ, ᱛᱤ ᱫᱚ ᱥᱟᱸᱜᱟᱛ ᱟᱞᱚᱢ ᱥᱟᱵᱟᱹᱧ, ᱭᱟ ᱯᱷᱤᱨ ᱟᱯᱮ ᱠᱩᱞᱦᱤ ᱰᱟᱹᱰᱤ ᱫᱟᱜ ᱫᱟᱜ ᱫᱟᱜ᱾ ᱞᱮᱠᱤᱱ ᱚᱱᱠᱟ ᱢᱟᱡᱟ ᱟᱨ ᱚᱱᱠᱟ ᱨᱳᱢᱟᱱᱴᱤᱠ, ᱚᱱᱠᱟ ᱵᱟᱹᱲᱤᱭᱟᱹ, ᱚᱱᱠᱟᱱ ᱮᱠᱴᱚᱨ, ᱚᱱᱠᱟ ᱥᱩᱯᱟᱨ ᱰᱟᱱᱥ, ᱚᱱᱠᱟ ᱥᱩᱯᱟᱨ ᱥᱮᱨᱮᱧ ᱨᱮ ᱚᱠᱚᱭ ᱯᱟᱨᱴ ᱛᱟᱵᱚᱱᱟ ᱱᱤᱛᱚᱜ ᱭᱟᱨ? ᱟᱵᱚ ᱛᱟᱞᱟᱨᱮ ᱦᱚᱞᱟ ᱢᱟᱦᱫᱮᱨ ᱠᱷᱚᱱ ᱠᱷᱚᱵᱚᱨ ᱟᱸᱡᱚᱢᱚᱜ ᱠᱟᱱᱟ ᱠᱤ ᱵᱤᱥᱟᱞ ᱫᱟ ᱭᱟᱱᱤ ᱵᱤᱥᱟᱞ ᱦᱮᱢᱵᱨᱚᱢ ᱵᱷᱤᱰᱤᱭᱳ ᱥᱩᱴᱤᱝ ᱠᱟᱨᱛᱮ ᱥᱚᱢᱚᱭ ᱢᱤᱫᱴᱮᱡ ᱴᱨᱟᱠ ᱥᱮ ᱴᱟᱠᱠᱟᱨ ᱮᱱᱟ, ᱞᱮᱠᱤᱱ ᱮᱠᱥᱤᱰᱮᱱᱴ ᱦᱩᱭ ᱠᱟᱱ ᱛᱟᱭᱟ᱾ ᱞᱮᱠᱤᱱ ᱱᱤᱛ ᱫᱷᱟᱹᱵᱤᱡ ᱯᱩᱨᱟᱹ ᱠᱷᱚᱵᱚᱨ ᱵᱟᱝ ᱵᱩᱡᱷᱟᱹᱣ ᱧᱟᱢ ᱠᱟᱱᱟ ᱠᱤ ᱦᱚᱞᱟ ᱢᱟᱦᱫᱮᱨ ᱴᱷᱤᱠ ᱧᱚᱜ ᱜᱮ ᱛᱟᱦᱮᱸ ᱞᱮᱱᱟ, ᱞᱮᱠᱤᱱ ᱛᱮᱦᱮᱧ ᱠᱷᱟᱡ ᱜᱮ ᱤᱭᱩᱴᱩᱵᱽ ᱳᱯᱮᱱ ᱠᱮᱫᱟ ᱡᱮᱭᱥᱮ ᱛᱚ ᱣᱮᱭᱥᱟ ᱜᱮ ᱯᱟᱛᱟ ᱪᱟᱞᱟᱣ ᱟᱹᱫᱤᱧᱟ ᱠᱤ ᱵᱤᱥᱟᱞ ᱦᱮᱢᱵᱨᱚᱢᱟᱜ ᱨᱤᱯ ᱭᱟᱱᱤ ᱟᱵᱚ ᱛᱟᱞᱟ ᱠᱷᱚᱡ ᱵᱚᱸᱜᱟ ᱛᱟᱞᱟᱭᱮᱱᱟ᱾ ᱞᱮᱠᱤᱱ ᱠᱚᱱᱯᱷᱟᱨᱢ ᱫᱚ ᱵᱟᱹᱧ ᱯᱟᱹᱛᱭᱟᱹᱜ ᱠᱟᱱᱟ ᱭᱟ ᱯᱷᱤᱨ ᱩᱱᱤ ᱤᱱᱟᱹᱜ ᱩᱥᱟᱹᱨᱟ ᱵᱮᱡᱟᱭ ᱟᱵᱚ ᱛᱟᱞᱟ ᱠᱷᱚᱡ ᱵᱚᱸᱜᱟ ᱛᱟᱞᱟ, ᱞᱮᱠᱤᱱ ᱟᱨ ᱵᱟᱝ ᱦᱩᱭ ᱫᱟᱲᱮᱭᱟᱜᱼᱟ᱾ ᱱᱤᱝᱠᱟᱹ ᱯᱩᱨᱟᱹ ᱠᱷᱚᱵᱚᱨ ᱟᱸᱡᱚᱢ ᱞᱟᱹᱜᱤᱫ ᱟᱨ ᱯᱩᱨᱟᱹ ᱡᱟᱱᱠᱟᱨᱤ ᱵᱚᱱ ᱧᱟᱢᱟ, ᱤᱥᱠᱮ ᱵᱟᱫ ᱜᱮᱵᱚᱱ ᱞᱟᱹᱭ ᱫᱟᱲᱮᱭᱟᱜᱼᱟ ᱠᱤ ᱦᱮᱸ, ᱵᱤᱥᱟᱞ ᱦᱮᱢᱵᱨᱚᱢ ᱟᱵᱚ ᱛᱟᱞᱟ ᱠᱷᱚᱡ ᱵᱚᱸᱜᱟ ᱛᱟᱞᱟᱭᱮᱱᱟ᱾ ᱤᱧ ᱫᱚ ᱵᱟᱹᱧ ᱭᱟᱹᱠᱤᱱᱚᱜ ᱠᱟᱱᱟ, ᱞᱮᱠᱤᱱ ᱪᱚᱞᱚ ᱠᱳᱭ ᱵᱟᱛ ᱵᱟᱹᱱᱩᱜᱼᱟ, ᱡᱚ ᱵᱷᱤ ᱦᱩᱭ ᱠᱟᱱᱟ ᱛᱚ ᱟᱜᱟᱨ ᱵᱟᱭ ᱵᱚᱸᱜᱟ ᱛᱟᱞᱟ ᱠᱚ ᱠᱷᱟᱱ ᱱᱤᱛ ᱫᱷᱟᱹᱵᱤᱡ ᱟᱵᱚ ᱡᱚᱛᱚ ᱦᱚᱲ ᱠᱚ ᱫᱩᱣᱟ ᱛᱟᱦᱮᱱ ᱠᱟᱱᱟ, ᱡᱚᱛᱚ ᱦᱚᱲ ᱵᱚᱱ ᱫᱩᱣᱟᱭ ᱢᱟ ᱠᱤ ᱩᱱᱤ ᱵᱤᱥᱟᱞ ᱦᱮᱢᱵᱨᱚᱢ ᱡᱚᱞᱫ ᱥᱮ ᱡᱚᱞᱫ ᱴᱷᱤᱠᱚᱜ᱾ ᱪᱮᱫᱟᱜ ᱥᱮ ᱟᱵᱚᱣᱟᱜ ᱩᱱᱤᱭᱟᱜ ᱥᱮᱨᱮᱧ ᱨᱮ ᱟᱵᱚ ᱟᱹᱰᱤ ᱡᱟᱹᱥᱛᱤ ᱜᱮᱵᱚᱱ ᱨᱟᱹᱥᱠᱟᱹᱜ ᱠᱟᱱᱟ, ᱪᱮᱫᱟᱜ ᱥᱮ ᱟᱡ ᱦᱚᱸ ᱨᱟᱹᱥᱠᱟᱹᱜ ᱠᱟᱱᱟ, ᱟᱵᱚ ᱦᱚᱸ ᱨᱟᱹᱥᱠᱟᱹ ᱦᱚᱪᱚᱭᱮᱫ ᱵᱚᱱ ᱛᱟᱦᱮᱸ, ᱟᱹᱰᱤ ᱵᱟᱹᱲᱤᱭᱟᱹ ᱯᱟᱴ ᱮᱫ ᱛᱟᱦᱮᱸᱫ᱾ ᱚᱱᱟ ᱞᱟᱹᱜᱤᱫ ᱛᱤᱧ ᱢᱮᱱᱮᱫ ᱠᱟᱱᱟ, ᱯᱞᱤᱡᱽ ᱵᱤᱥᱟᱞ ᱦᱮᱢᱵᱨᱚᱢ ᱡᱮ ᱞᱮᱠᱟ ᱜᱮ ᱢᱮᱱᱟᱭ ᱥᱩᱠ ᱨᱮ ᱛᱟᱦᱮᱱ ᱢᱮ᱾ ᱟᱨ ᱡᱚᱛᱚ ᱦᱚᱲ ᱵᱚᱱ ᱟᱥ ᱛᱟᱦᱮᱱ ᱠᱟᱱᱟ ᱩᱱᱤᱭᱟᱜ ᱟᱜᱟᱨ ᱟᱵᱚ ᱛᱟᱞᱟ ᱠᱷᱚᱡ ᱵᱚᱸᱜᱟ ᱛᱟᱞᱟ ᱟᱠᱟᱱ ᱠᱷᱟᱡ ᱛᱚ ᱩᱱᱤᱭᱟᱜ ᱟᱛᱢᱟ ᱥᱟᱱᱛᱤ ᱛᱟᱦᱮᱱ ᱢᱟ, ᱦᱟᱢᱮᱥᱟ ᱥᱩᱠ ᱛᱟᱦᱮᱱ ᱢᱟ᱾ ᱟᱨ ᱱᱤᱛ ᱫᱷᱟᱹᱵᱤᱡ ᱡᱤᱣᱤ ᱢᱮᱱᱟᱭ ᱠᱷᱟᱡ, ᱢᱚᱡᱽ ᱢᱮᱱᱟᱭ ᱠᱷᱟᱡ ᱛᱚ ᱟᱵᱚ ᱡᱚᱛᱚ ᱦᱚᱲ ᱟᱥ ᱛᱟᱦᱮᱱ ᱠᱟᱱᱟ ᱠᱤ ᱩᱱᱤ ᱵᱟᱹᱲᱦᱤᱭᱟᱹ ᱨᱩᱣᱟᱹᱲ ᱠᱚᱜ ᱢᱟ ᱞᱟᱦᱟ ᱞᱮᱠᱟ ᱟᱨᱮ ᱨᱟᱹᱥᱠᱟᱹ ᱦᱚᱪᱚ ᱵᱚᱱ ᱢᱟ᱾ ᱛᱚ ᱚᱱᱟ ᱞᱟᱹᱜᱤᱫ ᱛᱮ ᱜᱟᱛᱮ ᱠᱚ ᱟᱵᱚ ᱡᱚᱛᱚ ᱦᱚᱲ ᱵᱚᱱ ᱵᱷᱟᱜᱽᱣᱟᱱ ᱴᱷᱮᱱ ᱵᱚᱱ ᱫᱩᱣᱟᱭ ᱢᱟ ᱟᱨ ᱦᱟᱢᱮᱥᱟ ᱩᱱᱤ ᱵᱚᱱ ᱥᱟᱯᱳᱨᱴᱟᱭ ᱢᱟ ᱟᱨ ᱵᱚᱱ ᱯᱨᱟᱨᱛᱷᱱᱟᱭ ᱢᱟ᱾ ᱛᱚ ᱜᱟᱛᱮ ᱠᱚ, ᱵᱤᱥᱟᱞ ᱦᱮᱢᱵᱨᱚᱢᱟᱜ ᱡᱟᱱᱠᱟᱨᱤ ᱧᱟᱢ ᱞᱟᱹᱜᱤᱫ ᱭᱟ ᱯᱷᱤᱨ ᱟᱨᱦᱚᱸ ᱞᱟᱦᱟ ᱥᱮᱫ ᱟᱯᱰᱮᱴ ᱧᱟᱢ ᱞᱟᱹᱜᱤᱫ ᱤᱧᱟᱹᱜ ᱪᱮᱱᱮᱞ ᱥᱟᱵᱥᱠᱨᱟᱭᱤᱵ ᱯᱮ ᱟᱨ ᱵᱤᱥᱟᱞ ᱦᱮᱢᱵᱨᱚᱢ ᱦᱟᱢᱮᱥᱟ ᱫᱤᱞ ᱨᱮ ᱟᱨ ᱢᱚᱱᱮ ᱨᱮ ᱟᱨ ᱫᱤᱢᱟᱜᱽ ᱨᱮ ᱞᱳᱰ ᱛᱟᱦᱮᱱ ᱞᱟᱹᱜᱤᱫ ᱞᱟᱭᱤᱠ ᱫᱚᱦᱚ ᱛᱟᱵᱚᱱ ᱯᱮ ᱢᱤᱫᱴᱮᱱ᱾ ᱳᱠᱮ᱾